ᱛᱮᱦᱮᱧᱟᱜ ᱯᱩᱭᱞᱩ ᱠᱩᱠᱞᱤ, ᱵᱷᱟᱨᱚᱛ ᱡᱟᱠᱟᱛ ᱥᱟᱱᱛᱟᱲᱤ ᱫᱮᱥ ᱢᱤᱫᱩᱱ ᱚᱠᱟᱨᱮ ᱦᱩᱭ ᱞᱮᱱᱟ? ᱞᱟᱹᱱᱟᱹᱭ, ᱯᱚᱥᱪᱤᱢ ᱵᱟᱝᱜᱟᱞ ᱯᱚᱱᱚᱛ ᱡᱷᱟᱲᱜᱨᱟᱢ ᱴᱚᱴᱷᱟ ᱨᱮᱱᱟᱜ ᱵᱮᱛᱠᱩᱸᱫᱽᱨᱤ ᱰᱟᱹᱦᱤ ᱨᱮ ᱦᱩᱭ ᱞᱮᱱᱟ᱾ ᱫᱚᱥᱟᱨ ᱠᱩᱠᱞᱤ, ᱥᱟᱱᱛᱟᱲ ᱦᱚᱲ ᱦᱚᱯᱚᱱ ᱠᱚᱫᱚ ᱚᱠᱟ ᱨᱮᱠᱚ ᱡᱟᱱᱟᱢ ᱞᱮᱱᱟ? ᱞᱟᱹᱱᱟᱹᱭ, ᱦᱤᱦᱤᱲᱤ ᱯᱤᱯᱤᱲᱤ ᱨᱮ᱾ ᱛᱮᱥᱟᱨ ᱠᱩᱠᱞᱤ, ᱥᱚᱝᱵᱤᱫᱷᱟᱱ ᱨᱮᱭᱟᱜ 8 ᱛᱟᱹᱨᱤ ᱨᱮ ᱥᱮᱞᱮᱫ ᱟᱠᱟᱱ ᱵᱷᱟᱥᱟ ᱫᱚ ᱛᱤᱱᱟᱹᱜᱼᱟ? ᱞᱟᱹᱱᱟᱹᱭ, 22 ᱜᱚᱴᱟᱝ᱾ ᱯᱩᱱᱟᱜ ᱠᱩᱠᱞᱤ, ᱦᱩᱞᱜᱟᱹᱨᱤᱭᱟᱹ ᱰᱤᱵᱟᱹ ᱥᱚᱨᱮᱱᱟᱜ ᱡᱟᱱᱟᱢ ᱫᱚ ᱛᱤᱥ ᱦᱩᱭ ᱞᱮᱱᱟ? ᱞᱟᱹᱱᱟᱹᱭ, 1820 ᱥᱮᱨᱢᱟ ᱨᱮ᱾ ᱢᱚᱬᱮᱭᱟᱜ ᱠᱩᱠᱞᱤ, ᱦᱩᱞᱜᱟᱹᱨᱤᱭᱟᱹ ᱠᱤᱥᱩᱱ ᱢᱩᱨᱢᱩᱣᱟᱜ ᱡᱟᱱᱟᱢ ᱫᱚ ᱛᱤᱥ ᱦᱩᱭ ᱞᱮᱱᱟ? ᱞᱟᱹᱱᱟᱹᱭ, 1822 ᱥᱮᱨᱢᱟ ᱨᱮ᱾ ᱛᱩᱨᱩᱭᱟᱜ ᱠᱩᱠᱞᱤ, ᱚᱱᱚᱞᱤᱭᱟᱹ ᱵᱷᱚᱜᱽᱞᱟ ᱥᱚᱨᱮᱱ ᱥᱟᱦᱤᱛᱭᱚ ᱮᱠᱟᱫᱮᱢᱤ ᱯᱩᱨᱚᱥᱠᱟᱨ ᱛᱤᱱᱟᱹᱜ ᱥᱟᱞ ᱨᱮ ᱧᱟᱢ ᱟᱠᱟᱫᱟᱭ? ᱞᱟᱹᱱᱟᱹᱭ, 2010 ᱥᱟᱞ ᱨᱮ᱾ ᱮᱭᱟᱭ ᱨᱮᱱᱟᱜ ᱠᱩᱠᱞᱤ, ᱚᱱᱚᱞᱤᱭᱟᱹ ᱵᱷᱚᱜᱽᱞᱟ ᱥᱚᱨᱮᱱ ᱥᱟᱦᱤᱛᱭᱚ ᱮᱠᱟᱫᱮᱢᱤ ᱯᱩᱨᱚᱥᱠᱟᱨ ᱫᱚ ᱪᱮᱫ ᱵᱟᱵᱚᱛ ᱮ ᱧᱟᱢ ᱟᱠᱟᱫᱟ? ᱞᱟᱹᱱᱟᱹᱭ, ᱜᱟᱭᱟᱱ ᱚᱞ ᱵᱟᱵᱚᱛ᱾ ᱜᱟᱭᱟᱱ ᱧᱩᱛᱩᱢ ᱫᱚ ᱨᱟᱹᱦᱤ ᱨᱟᱣᱟᱜ ᱠᱟᱱᱟ᱾ ᱤᱨᱟᱹᱞᱟᱜ ᱠᱩᱠᱞᱤ, ᱥᱟᱱᱛᱟᱞ ᱯᱟᱨᱜᱟᱱᱟ ᱯᱟᱹᱦᱤᱞ ᱫᱚ ᱪᱮᱫ ᱧᱩᱛᱩᱢ ᱛᱮ ᱵᱟᱰᱟᱭᱚᱜ ᱠᱟᱱ ᱛᱟᱦᱮᱸᱫ? ᱞᱟᱹᱱᱟᱹᱭ, ᱫᱟᱢᱤᱱ-ᱤ-ᱠᱳ᱾ ᱟᱨᱮ ᱨᱮᱱᱟᱜ ᱠᱩᱠᱞᱤ, ᱵᱟᱵᱟ ᱛᱤᱞᱠᱟᱹ ᱢᱟᱹᱡᱷᱤ ᱪᱚᱠ ᱫᱚ ᱚᱠᱟᱨᱮ ᱢᱮᱱᱟᱜᱼᱟ? ᱞᱟᱹᱱᱟᱹᱭ, ᱵᱤᱦᱟᱨ ᱯᱚᱱᱚᱛ ᱨᱮᱱᱟᱜ ᱵᱷᱟᱜᱚᱞᱯᱩᱨ ᱡᱤᱞᱟ ᱨᱮ᱾ 10 ᱨᱮᱱᱟᱜ ᱠᱩᱠᱞᱤ, ᱠᱟᱡᱚᱞ ᱥᱚᱱᱟᱛᱚᱱ ᱜᱟᱭᱟᱱ ᱯᱩᱛᱷᱤ ᱫᱚ ᱚᱠᱚᱭᱮ ᱚᱞ ᱟᱠᱟᱫᱟ ᱟᱨ ᱛᱤᱱᱟᱹᱜ ᱥᱟᱞ ᱨᱮ? ᱞᱟᱹᱱᱟᱹᱭ, ᱠᱟᱞᱤᱨᱟᱢ ᱥᱚᱨᱮᱱ, 1958 ᱥᱟᱞ ᱨᱮ᱾ 11 ᱨᱮᱱᱟᱜ ᱠᱩᱠᱞᱤ, ᱨᱟᱡᱽᱨᱟᱯᱟ ᱛᱩᱯᱩᱱᱟᱹᱭ ᱜᱷᱟᱴ ᱡᱷᱟᱲᱠᱷᱚᱸᱰ ᱯᱚᱱᱚᱛ ᱨᱮᱱᱟᱜ ᱚᱠᱟ ᱡᱤᱞᱟ ᱨᱮ ᱢᱮᱱᱟᱜᱼᱟ? ᱞᱟᱹᱱᱟᱹᱭ, ᱦᱟᱡᱟᱨᱤᱵᱟᱜᱽ ᱡᱤᱞᱟ ᱨᱮ᱾ 12 ᱨᱮᱱᱟᱜ ᱠᱩᱠᱞᱤ, ᱡᱟᱛᱨᱟ ᱡᱚᱛᱮ ᱢᱮᱱᱛᱮ ᱫᱚ ᱚᱠᱚᱭ ᱵᱚᱱ ᱵᱟᱰᱟᱭᱮ ᱠᱟᱱᱟ? ᱞᱟᱹᱱᱟᱹᱭ, ᱚᱱᱚᱞᱤᱭᱟᱹ ᱤᱥᱥᱚᱨ ᱥᱚᱨᱮᱱ᱾ 13 ᱨᱮᱱᱟᱜ ᱠᱩᱠᱞᱤ, ᱮᱸᱜᱟᱛ ᱞᱟᱡ ᱨᱮ ᱛᱟᱦᱮᱱ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ ᱠᱟᱱᱟ? ᱞᱟᱹᱱᱟᱹᱭ, ᱢᱩᱨᱩᱠᱷ ᱦᱚᱲ᱾ 14ᱟᱜ ᱠᱩᱠᱞᱤ, ᱵᱟᱯᱞᱟ ᱥᱟᱨ ᱥᱟᱹᱜᱩᱱ ᱚᱠᱛᱮ ᱠᱚᱲᱟ ᱨᱤᱱ ᱮᱸᱜᱟᱛ ᱪᱮᱫ ᱮ ᱤᱫᱤ ᱛᱚᱨᱟᱭᱟ? ᱞᱟᱹᱱᱟᱹᱭ, ᱦᱩᱲᱩ᱾ 15ᱟᱜ ᱠᱩᱠᱞᱤ, ᱢᱟᱹᱡᱷᱤ ᱠᱚᱨᱮᱱ ᱠᱤᱥᱟᱹᱬ ᱥᱮᱛᱟ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ ᱠᱟᱱᱟ? ᱞᱟᱹᱱᱟᱹᱭ, ᱛᱩᱢᱫᱟᱜ᱾ 16ᱟᱜ ᱠᱩᱠᱞᱤ, ᱠᱷᱮᱨᱣᱟᱞ ᱥᱟᱶᱛᱟ ᱨᱮᱭᱟᱜ ᱞᱟᱹᱭ ᱞᱟᱠᱪᱟᱨ ᱟᱹᱨᱤᱪᱟᱹᱞᱤ ᱵᱚᱸᱜᱟ ᱥᱮᱨᱣᱟ ᱛᱚᱞ ᱜᱚᱴᱟᱭ ᱞᱟᱹᱜᱤᱫ ᱚᱠᱟ ᱨᱮᱠᱚ ᱟᱪᱟᱨ ᱵᱤᱪᱟᱹᱨ ᱞᱮᱫᱼᱟ? ᱞᱟᱹᱱᱟᱹᱭ, ᱞᱩᱜᱩ ᱵᱩᱨᱩ ᱨᱮᱱᱟᱜ ᱫᱚᱨᱵᱟᱨ ᱪᱟᱹᱴᱟᱹᱱᱤ ᱨᱮ᱾ 17 ᱨᱮᱱᱟᱜ ᱠᱩᱠᱞᱤ, ᱵᱤᱨᱥᱟ ᱵᱤᱨ ᱜᱟᱭᱟᱱ ᱯᱩᱛᱷᱤ ᱫᱚ ᱚᱠᱚᱭᱮ ᱚᱞ ᱟᱠᱟᱫᱟ? ᱞᱟᱹᱱᱟᱹᱭ, ᱨᱚᱵᱤᱞᱟᱞ ᱴᱩᱰᱩ᱾ 18 ᱨᱮᱱᱟᱜ ᱠᱩᱠᱞᱤ, ᱯᱩᱭᱞᱩ ᱥᱟᱱᱛᱟᱲᱤ ᱯᱩᱛᱷᱤ ᱢᱩᱨᱟᱹᱭ ᱫᱚ ᱚᱠᱟᱨᱮ ᱛᱟᱦᱮᱸ ᱠᱟᱱᱟ? ᱞᱟᱹᱱᱟᱹᱭ, ᱛᱤᱞᱠᱟᱹ ᱢᱟᱹᱡᱷᱤ ᱥᱟᱱᱛᱟᱲᱤ ᱯᱩᱛᱷᱤ ᱢᱩᱨᱟᱹᱭ, ᱯᱟᱴᱨᱟ ᱢᱩᱦᱩᱞᱯᱟᱱᱤ, ᱩᱲᱤᱥᱥᱟ ᱯᱚᱱᱚᱛ ᱨᱮ᱾ 19ᱟᱜ ᱠᱩᱠᱞᱤ, ᱛᱤᱞᱠᱟᱹ ᱢᱟᱹᱡᱷᱤᱭᱟᱜ ᱵᱟᱦᱱᱟ ᱧᱩᱛᱩᱢ ᱫᱚ ᱪᱮᱫ ᱛᱟᱦᱮᱸ ᱠᱟᱱᱟ? ᱞᱟᱹᱱᱟᱹᱭ, ᱡᱟᱵᱨᱟ ᱯᱟᱦᱟᱲᱤᱭᱟᱹ᱾ 20 ᱨᱮᱱᱟᱜ ᱠᱩᱠᱞᱤ, ᱛᱤᱞᱠᱟᱹ ᱢᱟᱹᱡᱷᱤᱭᱟᱜ ᱡᱟᱱᱟᱢ ᱫᱚ ᱛᱤᱥ ᱦᱩᱭ ᱞᱮᱱᱟ ᱟᱨ ᱚᱠᱟ ᱟᱹᱛᱩ ᱨᱮ? ᱞᱟᱹᱱᱟᱹᱭ, 11 ᱯᱷᱮᱵᱽᱨᱩᱣᱟᱨᱤ 1750 ᱥᱮᱨᱢᱟ ᱨᱮ ᱛᱤᱞᱚᱠᱯᱩᱨ ᱟᱹᱛᱩ ᱨᱮ᱾ ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮ ᱡᱩᱫᱤ ᱱᱟᱣᱟ ᱜᱮᱯᱮ ᱦᱮᱡ ᱟᱠᱟᱱᱟ, ᱪᱮᱱᱮᱞ ᱥᱟᱵᱥᱠᱨᱟᱭᱤᱵ ᱠᱟᱛᱮ ᱚᱱᱟ ᱥᱩᱨ ᱨᱮᱱᱟᱜ ᱜᱷᱚᱱᱴᱟ ᱵᱚᱴᱚᱱ ᱴᱤᱯᱟᱹᱣ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱥᱟᱱᱟᱢ ᱠᱚ ᱡᱚᱦᱟᱨ᱾